ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱱᱚᱜᱼᱚᱭ ᱛᱮᱦᱮᱧ ᱫᱚᱞᱮ ᱪᱟᱞᱟᱣ ᱞᱮᱱᱟ ᱵᱷᱳᱴ ᱮᱢᱚᱜ ᱚᱸᱰᱮ, ᱟᱨ ᱱᱚᱜᱼᱚᱭ ᱚᱸᱰᱮ ᱠᱚ ᱴᱤᱠ ᱪᱤᱱᱦᱟᱹ ᱠᱚ ᱢᱟᱨᱟᱣ ᱠᱮᱫ ᱛᱟᱞᱮᱭᱟ᱾ ᱱᱚᱜᱼᱚᱭ ᱟᱨ ᱵᱷᱳᱴ ᱞᱤᱧ ᱮᱢ ᱠᱮᱫᱟ᱾ ᱱᱚᱜᱼᱚᱭ ᱚᱸᱰᱮ ᱛᱤ ᱨᱮ ᱞᱤᱧ ᱢᱟᱨᱟᱣ ᱠᱮᱫᱟ᱾ ᱚᱸᱰᱮ ᱪᱟᱞᱟᱣ ᱞᱮᱱᱟ ᱮᱸᱜᱟ ᱦᱚᱱ, ᱚᱸᱰᱮ ᱢᱟᱹᱭ ᱟᱡ ᱜᱚ᱾ ᱦᱳᱭ, ᱵᱷᱳᱴ ᱞᱮ ᱮᱢ ᱠᱮᱫᱟ, ᱚᱱᱠᱟ ᱯᱮ ᱧᱮᱞ ᱫᱟᱲᱮᱭᱟᱜ ᱠᱟᱱᱟ᱾ ᱚᱱᱠᱟ ᱵᱷᱳᱴ ᱞᱮ ᱮᱢ ᱠᱮᱫᱟ᱾ ᱱᱚᱜᱼᱚ ᱱᱚᱝᱠᱟ ᱛᱮᱞᱮ ᱪᱟᱞᱟᱜ ᱠᱟᱱᱟ ᱱᱤᱛᱚᱜ ᱫᱚ᱾ ᱦᱮᱸ, ᱦᱟᱱᱛᱮ ᱨᱮᱞᱮ ᱮᱢ ᱠᱮᱫᱟ᱾ ᱚᱸᱰᱮ ᱵᱟᱠᱚ ᱵᱷᱤᱰᱤᱭᱳ ᱦᱚᱪᱚᱜ ᱠᱟᱱᱟ, ᱵᱟᱠᱚ ᱵᱷᱤᱰᱤᱭᱳ ᱦᱚᱪᱚᱜ ᱠᱟᱱᱟ, ᱚᱱᱟᱛᱮ ᱚᱸᱰᱮ ᱵᱟᱹᱞᱤᱧ ᱩᱫᱩᱜ ᱫᱟᱲᱮᱭᱟᱜ ᱯᱮᱭᱟ᱾ ᱱᱚᱜᱼᱚᱭ ᱱᱤᱛᱚᱜ ᱞᱤᱧ ᱢᱚᱦᱰᱟᱜ ᱠᱟᱱᱟ᱾ ᱱᱚᱜᱼᱚᱭ ᱢᱤᱫ ᱦᱚᱲᱟᱜ ᱥᱤᱞᱤᱯ ᱢᱮᱱᱟᱜᱼᱟ᱾ ᱟᱨ ᱟᱯᱮ ᱯᱮ ᱮᱢ ᱵᱟᱲᱟ ᱠᱮᱫᱟ ᱥᱮ ᱵᱟᱝ? ᱚᱠᱟ ᱠᱚᱨᱮ ᱯᱮ ᱮᱢ ᱵᱟᱲᱟ ᱠᱮᱫᱟ ᱥᱮ ᱵᱟᱝ? ᱟᱞᱮ ᱵᱟᱝᱜᱟᱞ ᱨᱮᱫᱚ ᱱᱚᱜᱼᱚᱭ ᱛᱮᱦᱮᱧ ᱞᱮ ᱮᱢ ᱠᱮᱫᱟ, ᱚᱸᱰᱮ ᱳᱭᱮᱥᱴ ᱵᱮᱝᱜᱚᱞ, ᱩᱛᱛᱚᱨ ᱫᱤᱱᱟᱡᱽᱯᱩᱨ, ᱢᱳᱲᱣᱟᱜᱟᱸᱣ ᱮᱢ ᱠᱮᱫᱟᱞᱮ ᱚᱸᱰᱮ ᱥᱤᱞᱤᱯ᱾ ᱟᱨ ᱵᱷᱳᱴ ᱯᱷᱳᱴᱳ ᱫᱚ ᱯᱚᱠᱮᱴ ᱨᱤᱧ ᱵᱷᱚᱨᱟᱣ ᱠᱟᱫᱟ᱾ ᱚᱸᱰᱮ ᱵᱟᱹᱵᱩᱭ ᱦᱮᱡ ᱠᱟᱱᱟᱭ, ᱦᱮᱡ ᱠᱟᱱ ᱛᱟᱞᱮᱭᱟ᱾ ᱱᱚᱜᱼᱚᱭ ᱞᱮ ᱪᱟᱞᱟᱜ ᱠᱟᱱᱟ᱾ ᱛᱚ ᱚᱱᱠᱟᱛᱮ ᱯᱤᱸᱰᱟᱹ ᱯᱤᱸᱰᱟᱹ ᱛᱮᱞᱮ ᱪᱟᱞᱟᱜᱼᱟ, ᱱᱚᱝᱠᱟ ᱱᱚᱝᱠᱟ ᱛᱮᱞᱮ ᱪᱟᱞᱟᱜᱼᱟ, ᱯᱤᱸᱰᱟᱹ ᱯᱤᱸᱰᱟᱹ ᱛᱮᱞᱮ ᱪᱟᱞᱟᱜᱼᱟ᱾ ᱵᱟᱛᱷᱨᱩᱢ ᱠᱟᱱᱟ᱾ ᱢᱟᱱᱮ ᱢᱚᱰᱷᱟᱣ ᱠᱟᱱᱟ᱾ ᱩᱱᱤ ᱵᱟᱹᱵᱩ ᱟᱡ ᱜᱮ ᱫᱚ ᱢᱟᱹᱭᱮ ᱦᱮᱣ ᱠᱟᱫᱮᱭᱟ ᱦᱟᱹᱱᱤ᱾ ᱩᱱᱤ ᱦᱮᱣ ᱠᱟᱫᱮᱭᱟ, ᱪᱟᱞᱟᱜ ᱠᱟᱱᱟᱞᱮ ᱰᱟᱦᱟᱨ ᱰᱟᱦᱟᱨ ᱛᱮ᱾ ᱜᱤᱫᱽᱨᱟᱹ ᱥᱟᱵ ᱰᱟᱦᱟᱨ ᱰᱟᱦᱟᱨ ᱛᱮᱞᱮ ᱪᱟᱞᱟᱜ ᱠᱟᱱᱟ᱾ ᱪᱮᱫ ᱞᱮᱠᱟ ᱵᱷᱳᱴ ᱮᱢ ᱮᱢ ᱠᱮᱫᱟ? ᱠᱚᱨᱛᱤ ᱪᱮᱫ ᱞᱮᱠᱟ ᱠᱚ ᱤᱭᱟᱹ ᱠᱮᱫ ᱛᱟᱢᱟ ᱛᱤ ᱨᱮ? ᱱᱚᱜᱼᱚᱭ ᱵᱷᱳᱴ ᱮ ᱮᱢ ᱠᱮᱫᱟ ᱦᱟᱹᱱᱤ᱾ ᱚᱱᱠᱟᱧ ᱮᱢ ᱠᱮᱫᱟ, ᱤᱧ ᱵᱚᱛᱚᱨᱚᱜ ᱠᱟᱱ ᱛᱟᱦᱮᱱᱟ, ᱤᱧ ᱫᱚ ᱚᱠᱟᱨᱮᱧ ᱮᱢᱟ, ᱚᱛᱟ ᱛᱷᱤᱨ ᱠᱟᱜ ᱟᱹᱧ᱾ ᱫᱤᱠᱩ ᱤᱭᱟᱹ ᱢᱤᱛᱟᱹᱧ ᱠᱟᱱᱟ, ᱤᱭᱟᱹ ᱩᱱᱜᱷᱟᱹᱲᱤᱡ ᱢᱮᱛᱟᱣ ᱠᱟᱫᱟ, ᱚᱪᱚᱜᱚᱜ ᱢᱮ, ᱦᱩᱭᱮᱱ ᱛᱟᱢ᱾ ᱤᱧ ᱵᱟᱹᱧ ᱮᱢ ᱵᱟᱲᱟ ᱟᱠᱟᱫ ᱛᱟᱦᱮᱱᱚᱜᱼᱟ᱾ ᱵᱟᱭ ᱮᱢ ᱵᱟᱲᱟ ᱟᱠᱟᱫ ᱛᱟᱦᱮᱱᱚᱜᱼᱟ᱾ ᱚᱛᱟ ᱛᱷᱤᱨ ᱠᱟᱛᱮ ᱤᱧ ᱦᱚᱸ ᱟᱹᱰᱤ ᱜᱷᱟᱹᱲᱤᱡ ᱜᱤᱧ ᱢᱮᱛᱟᱣ ᱟᱠᱟᱫ ᱛᱟᱦᱮᱱᱟ, ᱛᱟᱭᱚᱢ ᱛᱤᱧ ᱟᱲᱟᱜ ᱠᱮᱫᱟ᱾ ᱛᱟᱭᱚᱢ ᱛᱮ ᱟᱹᱰᱤ ᱜᱷᱟᱹᱲᱤᱡ ᱵᱟᱫ ᱥᱟᱰᱮᱭᱮᱱᱟ, ᱟᱹᱰᱤ ᱜᱷᱟᱹᱲᱤᱡ ᱵᱟᱫ ᱥᱟᱰᱮᱭᱮᱱᱟ᱾ ᱜᱟᱹᱰᱤ ᱠᱟᱛᱮ ᱦᱚᱸᱧ ᱢᱮᱛᱟᱣ ᱠᱟᱫᱟ ᱥᱮ, ᱟᱫᱚ ᱠᱚ ᱢᱤᱛᱟᱹᱧ ᱠᱟᱱᱟ, "ᱟᱲᱟᱜ ᱢᱮ, ᱟᱲᱟᱜ ᱢᱮ", ᱮᱱ ᱜᱷᱟᱹᱲᱤᱡ ᱢᱮᱛᱟᱣ ᱠᱟᱫᱟ᱾ ᱱᱚᱜᱼᱚ ᱱᱚᱝᱠᱟ ᱛᱮ ᱢᱩᱥᱞᱟᱹ ᱚᱲᱟᱜ ᱠᱚ᱾ ᱧᱮᱞ ᱢᱮ, ᱱᱩᱠᱩ ᱫᱚ ᱟᱹᱰᱤ ᱜᱟᱱ ᱠᱚ ᱵᱩᱫᱽᱫᱷᱤ ᱫᱟᱲᱮᱭᱟᱜᱼᱟ, ᱚᱲᱟᱜ ᱠᱚᱫᱚ ᱟᱲᱟᱜ ᱚᱸᱰᱮ ᱯᱟᱴᱟ ᱟᱲᱟᱜ ᱠᱚᱠᱚ ᱮᱨ ᱠᱟᱫᱟ᱾ ᱟᱨᱚᱧ ᱧᱮᱞ ᱦᱚᱪᱚ ᱯᱮᱭᱟ, ᱟᱹᱰᱤ ᱥᱟᱺᱜᱤᱧ ᱛᱟᱲᱟᱢ ᱤᱫᱤ ᱞᱟᱜᱟᱣ ᱞᱤᱧᱟ᱾ ᱟᱨ ᱵᱟᱠᱚ ᱢᱮᱱᱟ ᱛᱮᱦᱮᱧᱟᱜ ᱫᱤᱱ ᱫᱚ ᱜᱟᱹᱰᱤ ᱞᱟᱹᱴᱩ᱾ ᱟᱨᱦᱚᱸ ᱦᱟᱲᱟᱢ ᱦᱚᱲ ᱢᱮᱱᱟᱭ ᱛᱟᱞᱮᱭᱟ ᱚᱲᱟᱜ ᱨᱮ, ᱰᱟᱝᱨᱟ ᱢᱮᱨᱚᱢ ᱧᱮᱞ, ᱩᱱᱤ ᱦᱚᱸᱭ ᱦᱤᱡᱩᱜᱼᱟᱭ᱾ ᱵᱩᱰᱷᱤ ᱜᱚ ᱛᱟᱞᱮ ᱫᱚᱭ ᱪᱟᱞᱟᱣᱮᱱ ᱛᱟᱞᱮᱭᱟ᱾ ᱦᱮᱸ, ᱵᱩᱰᱷᱤ ᱦᱚᱲ ᱛᱟᱞᱮ ᱫᱚᱭ ᱪᱟᱞᱟᱣᱮᱱ ᱛᱟᱞᱮᱭᱟ᱾ ᱫᱮᱞᱟ ᱥᱮ ᱵᱩᱨᱩ ᱨᱮ ᱛᱟᱲᱟᱢ ᱢᱮ, ᱛᱷᱚᱲᱟ ᱜᱟᱡ ᱛᱟᱲᱟᱢ ᱢᱮ᱾ ᱛᱷᱚᱲᱟ ᱜᱟᱡ ᱛᱟᱲᱟᱢ ᱢᱮ, ᱫᱮᱞᱟ, ᱛᱟᱲᱟᱢ ᱢᱮ᱾ ᱠᱟᱨᱟ ᱦᱟᱸᱜ ᱤᱧ ᱟᱹᱜᱩᱭᱟ, ᱠᱟᱨᱟ᱾ ᱛᱟᱲᱟᱢ ᱢᱮ, ᱛᱟᱲᱟᱢ ᱢᱮ᱾ ᱛᱟᱲᱟᱢ ᱢᱮ ᱮᱱᱛᱮ᱾ ᱨᱩᱣᱟᱹᱜ ᱠᱟᱱ ᱛᱟᱦᱮᱱᱟ ᱚᱱᱛᱮ ᱠᱷᱚᱡ ᱦᱮᱡ ᱠᱟᱛᱮ᱾ ᱵᱟᱹᱵᱩᱭ ᱨᱩᱣᱟᱹᱜ ᱠᱟᱱ ᱛᱟᱦᱮᱱᱚᱜᱼᱟᱭ, ᱦᱟᱥᱯᱟᱛᱟᱞ ᱠᱷᱚᱱᱟᱜ ᱞᱮ ᱦᱮᱡ ᱮᱱᱟ᱾ ᱟᱫᱚ ᱦᱤᱡᱩᱜ ᱠᱟᱱᱟᱞᱮ, ᱫᱟᱠᱟ ᱩᱛᱩᱭ ᱫᱟᱞᱮ, ᱟᱫᱚᱞᱮ ᱡᱚᱢ ᱠᱟᱛᱮ ᱞᱮ ᱦᱤᱡᱩᱜ ᱠᱟᱱᱟ᱾ ᱛᱟᱲᱟᱢ, ᱛᱟᱲᱟᱢ ᱢᱮ, ᱛᱟᱲᱟᱢ ᱢᱮ᱾ 5ᱴᱟ ᱵᱟᱡᱟᱣ ᱱᱟ ᱥᱮ ᱦᱟᱸᱜ? ᱱᱤᱛᱚᱜ 5ᱴᱟ ᱥᱮ ᱛᱤᱱᱟᱹᱜ ᱵᱟᱡᱟᱜ ᱠᱟᱱᱟ᱾ ᱟᱨ ᱟᱞᱮ ᱫᱤᱥᱚᱢ ᱠᱚ ᱦᱚᱸᱜᱼᱚ ᱱᱚᱝᱠᱟ ᱛᱮ ᱟᱹᱞᱩ ᱠᱚᱠᱚ ᱫᱚᱦᱚ ᱠᱟᱫᱟ᱾ ᱧᱮᱞ ᱦᱚᱪᱚ ᱵᱚᱱᱟᱹᱧ᱾ ᱟᱹᱞᱩ ᱨᱮᱱᱟᱜ ᱫᱟᱢ ᱵᱟᱹᱱᱩᱜ ᱛᱮ ᱟᱹᱣᱲᱤ ᱠᱚ ᱫᱚᱦᱚ ᱜᱤᱰᱤ ᱠᱟᱜᱼᱟ ᱚᱱᱠᱟ ᱛᱮᱦᱚᱸ᱾ ᱛᱟᱲᱟᱢ ᱢᱮ ᱛᱮ, ᱦᱟᱱᱛᱮ ᱨᱤᱧ ᱦᱮᱵᱮ ᱢᱮᱭᱟ, ᱦᱟᱱᱛᱮ ᱨᱮ᱾ ᱩᱱᱤ ᱵᱟᱭ ᱛᱟᱲᱟᱢᱮᱫ ᱛᱟᱞᱮᱭᱟ᱾ ᱢᱚᱡᱽ ᱵᱟᱭ ᱟᱹᱭᱠᱟᱹᱣ ᱮᱫᱟ᱾ ᱛᱟᱲᱟᱢ ᱢᱮ, ᱛᱟᱲᱟᱢ ᱢᱮ᱾ ᱦᱮᱵᱮ ᱢᱮᱭᱟᱹᱧ ᱦᱟᱸᱜ ᱦᱟᱱᱛᱮ ᱨᱮ᱾ ᱦᱮᱵᱮ ᱢᱮᱭᱟᱹᱧ, ᱦᱮᱵᱮ᱾ ᱵᱚᱞᱮ ᱫᱩᱠ ᱦᱩᱭᱩᱜ ᱠᱷᱟᱡ ᱠᱷᱟᱹᱞᱤ ᱫᱩᱠ ᱜᱮ᱾ ᱢᱟ, ᱢᱟ, ᱦᱮᱵᱮ ᱢᱮ, ᱦᱮᱵᱮ ᱢᱮ᱾ ᱢᱚᱡᱽ ᱵᱟᱭ ᱚᱸᱰᱮ ᱤᱧ ᱫᱚ ᱠᱟᱹᱴᱩᱵ ᱨᱮ ᱦᱚᱸᱜᱼᱚᱭ, ᱦᱚᱸᱜᱼᱚ ᱱᱚᱣᱟ ᱛᱤ ᱛᱮᱧ ᱚᱛᱟ ᱠᱮᱫᱟ᱾ ᱮᱢ ᱠᱮᱫᱟᱞᱤᱧ᱾ ᱟᱨ ᱟᱯᱮ ᱫᱤᱥᱚᱢ ᱥᱮᱫ ᱪᱮᱫ ᱞᱮᱠᱟ ᱠᱚ ᱮᱢ ᱮᱫᱟ ᱟᱯᱮ ᱫᱤᱥᱚᱢ? ᱟᱞᱮ ᱵᱟᱝᱜᱟᱞ ᱫᱤᱥᱚᱢ ᱫᱚ ᱱᱚᱝᱠᱟ ᱠᱚ ᱮᱢ ᱠᱮᱫᱟ᱾ ᱟᱨ ᱟᱯᱮ ᱫᱤᱥᱚᱢ ᱚᱠᱟ ᱠᱚᱨᱮ ᱯᱮ ᱮᱢ ᱠᱮᱫᱟ, ᱠᱚᱢᱮᱱᱴ ᱢᱟᱫᱽᱫᱷᱚᱢ ᱛᱮ ᱞᱟᱹᱭ ᱵᱟᱲᱟᱭ ᱦᱚᱪᱚᱧ ᱯᱮ ᱤᱧ ᱦᱚᱸ᱾ ᱟᱨ ᱠᱚᱢᱮᱱᱴ ᱢᱟᱫᱽᱫᱷᱚᱢ ᱛᱮᱜᱮ ᱦᱟᱸᱜ ᱤᱧ ᱞᱟᱹᱭ ᱟᱯᱮᱭᱟ᱾ ᱱᱚᱜᱼᱚᱭ ᱞᱮ ᱪᱟᱞᱟᱜ ᱠᱟᱱᱟ ᱱᱤᱛᱚᱜ ᱫᱚ ᱚᱲᱟᱜ ᱛᱮ, ᱢᱚᱴᱟ ᱰᱟᱦᱟᱨ ᱛᱮ᱾ ᱦᱟᱱᱛᱮ ᱟᱹᱰᱤ ᱥᱟᱺᱜᱤᱧ ᱞᱮ ᱪᱟᱞᱟᱜᱼᱟ ᱚᱱᱟ ᱰᱟᱦᱟᱨ ᱛᱮ᱾ ᱦᱮᱸ, ᱦᱟᱱᱛᱮ ᱞᱮ ᱪᱟᱞᱟᱜᱼᱟ, ᱦᱟᱱᱮ ᱜᱟᱡᱟᱲ ᱧᱮᱞᱚᱜ ᱠᱟᱱ, ᱚᱱᱟ ᱜᱟᱡᱟᱲ ᱯᱟᱨᱚᱢ ᱞᱮ ᱪᱟᱞᱟᱜᱼᱟ᱾ ᱚᱱᱟ ᱢᱩᱥᱞᱟᱹ ᱛᱩᱯᱩ ᱞᱮ ᱯᱟᱨᱚᱢᱟ ᱚᱱᱟ ᱠᱚ᱾ ᱱᱩᱠᱤᱱ ᱫᱚ ᱠᱷᱟᱹᱞᱤ ᱠᱤᱱ ᱦᱮᱡ ᱟᱠᱟᱱᱟ᱾ ᱟᱹᱰᱤ ᱟᱸᱴ ᱦᱟᱹᱥᱩᱭᱮᱫᱤᱧᱟ᱾ ᱟᱨ ᱵᱤᱴᱤ ᱛᱟᱹᱠᱤᱱ ᱵᱟᱱᱟ ᱦᱚᱲ ᱜᱤᱧ ᱤᱫᱤ ᱟᱠᱟᱫ ᱠᱤᱱ ᱛᱟᱦᱮᱱᱟ, ᱟᱨ ᱮᱴᱟᱜ ᱵᱟᱝ ᱠᱚ ᱵᱚᱞᱚ ᱦᱚᱪᱚᱣᱟᱭ ᱠᱟᱱ ᱛᱟᱦᱮᱱᱟ, ᱵᱟᱨᱦᱮ ᱨᱮᱜᱮ ᱛᱟᱦᱮᱱ ᱠᱟᱱ ᱛᱟᱦᱮᱱᱟ᱾ ᱟᱨ ᱱᱩᱠᱤᱱ ᱵᱟᱱᱟ ᱦᱚᱲ ᱜᱮ ᱤᱧ ᱟᱹᱰᱤ ᱠᱚᱥᱴᱚ ᱛᱮᱠᱤᱱ ᱫᱚᱦᱚ ᱞᱮᱫ ᱠᱤᱱᱟ᱾ ᱱᱩᱭ ᱵᱟᱹᱵᱩ ᱛᱟᱞᱮ ᱨᱩᱣᱟᱹᱜ ᱠᱟᱱ ᱛᱟᱦᱮᱱᱚᱜ, ᱵᱟᱹᱵᱩ ᱛᱟᱞᱮ᱾ ᱩᱱᱤᱭᱟᱜ ᱨᱩᱣᱟᱹ ᱫᱚ ᱚᱲᱟᱜ ᱨᱮᱞᱤᱧ ᱵᱟᱰᱟᱭ ᱦᱚᱪᱚ ᱠᱮᱭᱟ ᱥᱮ ᱪᱮᱫ ᱨᱩᱣᱟᱹ ᱧᱟᱢ ᱠᱮᱫᱮᱭᱟ᱾ ᱦᱮᱸ, ᱨᱩᱣᱟᱹᱜ ᱠᱟᱱ ᱛᱟᱦᱮᱱᱟ᱾ ᱚᱱᱠᱟ ᱛᱮᱞᱮ ᱪᱟᱞᱟᱜᱼᱟ ᱦᱚᱸ᱾ ᱚᱱᱟ ᱡᱚᱢᱤ ᱫᱚᱠᱚ ᱤᱭᱟᱹᱣ ᱠᱟᱫᱟ, ᱵᱟᱠᱚ ᱪᱟᱥ ᱟᱵᱟᱫ ᱫᱟᱲᱮᱭᱟᱜ ᱠᱟᱱᱟ ᱱᱚᱣᱟ ᱫᱚ᱾ ᱱᱤᱭᱟᱹ ᱫᱷᱟᱣ ᱫᱤᱠᱩ, ᱧᱩ ᱫᱤᱠᱩ ᱵᱮᱸᱜᱮᱫ ᱵᱟᱲᱟᱭᱮᱫᱟ᱾ ᱮᱢ ᱠᱮᱫᱟᱞᱮ ᱱᱚᱝᱠᱟᱛᱮ᱾ ᱵᱟᱹᱵᱩ ᱛᱟᱞᱮ ᱚᱸᱰᱮ ᱨᱟᱱ ᱠᱚ ᱥᱯᱨᱮᱭᱮᱫ ᱛᱟᱦᱮᱱᱟ, ᱚᱱᱟ ᱰᱤᱵᱟᱹᱭ ᱧᱩ ᱞᱮᱫᱟᱭ᱾ ᱦᱟᱹᱱᱤ ᱜᱟᱰᱟ ᱦᱟᱱᱟ ᱥᱮᱫ ᱨᱮᱱ ᱟᱞᱮ ᱠᱷᱚᱡ ᱦᱟᱱᱛᱮ ᱦᱟᱱᱛᱮ, ᱢᱟᱱᱮ ᱟᱞᱮ ᱯᱷᱮᱰ ᱨᱮ ᱤᱭᱟᱹ ᱟᱠᱟᱫ ᱛᱟᱦᱮᱱᱟᱭ ᱥᱮ, ᱠᱷᱮᱛᱤᱭ ᱫᱟᱭ ᱥᱮ᱾ ᱟᱫᱚ ᱥᱯᱨᱮ ᱠᱟᱛᱮ ᱚᱱᱟ ᱛᱷᱚᱲᱟ ᱜᱟᱱ ᱟᱹᱨᱩᱵ ᱠᱟᱛᱮ ᱚᱱᱟ ᱪᱩᱠᱟᱹ ᱨᱮ ᱥᱮ ᱚᱠᱟᱨᱮ ᱜᱤᱰᱤ ᱟᱠᱟᱫ ᱛᱟᱦᱮᱱᱟᱭ᱾ ᱟᱫᱚ ᱩᱱᱠᱩ ᱜᱤᱫᱽᱨᱟᱹ ᱫᱚᱠᱚ ᱥᱟᱵ ᱧᱟᱢ ᱠᱮᱫᱟ᱾ ᱯᱮᱭᱟ ᱜᱤᱫᱽᱨᱟᱹ᱾ ᱴᱤᱭᱩᱵᱚᱭᱮᱞ ᱨᱮ ᱫᱟᱜ ᱠᱚ, ᱚᱱᱟ ᱨᱮ ᱰᱷᱚᱠᱚᱡ ᱯᱮᱨᱮᱡ ᱠᱟᱛᱮ ᱠᱚ ᱧᱩ ᱦᱟᱹᱴᱤᱧ ᱡᱚᱝ ᱮᱱᱟ ᱩᱱᱠᱩ ᱵᱚᱠᱟ᱾ ᱟᱫᱚ ᱱᱩᱭ ᱜᱮᱞᱮ ᱤᱫᱤ ᱞᱮᱫᱮᱭᱟ, ᱱᱩᱠᱩ ᱜᱮᱞᱮ ᱤᱫᱤ ᱞᱮᱫ ᱠᱚᱣᱟ ᱯᱮᱭᱟ ᱜᱤᱫᱽᱨᱟᱹ᱾ ᱪᱷᱩᱴᱤ ᱫᱚ ᱦᱩᱭᱱᱟ, ᱨᱟᱱ ᱠᱚ ᱮᱢ ᱠᱟᱱᱟ ᱵᱟᱨᱭᱟ ᱵᱚᱛᱚᱞ᱾ ᱡᱟᱹᱯᱤᱫ ᱢᱮ, ᱡᱟᱹᱯᱤᱫ ᱢᱮ, ᱡᱟᱹᱯᱤᱫ ᱢᱮ᱾ ᱦᱮᱸ, ᱡᱟᱹᱯᱤᱫ ᱢᱮ᱾ ᱦᱚᱸ, ᱱᱚᱣᱟ ᱠᱚᱨᱮ ᱡᱚᱱᱰᱨᱟ ᱜᱟᱡᱟᱲ, ᱡᱚᱱᱰᱨᱟ ᱜᱟᱡᱟᱲ ᱛᱟᱞᱟ ᱛᱮᱞᱮ ᱪᱟᱞᱟᱜᱼᱟ᱾ ᱚᱱᱠᱟ ᱛᱮᱞᱮ ᱪᱟᱞᱟᱜᱼᱟ᱾ ᱦᱟᱹᱱᱤ ᱵᱟᱯ ᱵᱟᱯ, ᱢᱤᱫᱴᱮᱡ ᱦᱟᱹᱱᱤ ᱵᱟᱯ ᱵᱟᱯ᱾ ᱳᱭ ᱵᱟᱯ ᱵᱟᱯ, ᱪᱮᱫ ᱪᱤᱠᱟᱹᱭ ᱫᱟᱢ ᱵᱟᱯ ᱵᱟᱯ? ᱵᱟᱯ ᱵᱟᱯ᱾ ᱱᱟᱦᱟᱛᱮ ᱪᱟᱞᱟᱜ ᱵᱷᱳᱴ ᱮᱢᱚᱜ᱾ ᱚᱠᱟᱞᱮ ᱮᱢ ᱠᱮᱫᱟ ᱢᱚᱱᱮ ᱠᱚᱫᱚ? ᱱᱟᱦᱟᱛᱮ ᱞᱮ᱾ ᱳᱭ ᱵᱟᱵᱞᱤ᱾ ᱢᱳᱫᱤ ᱥᱚᱨᱠᱟᱨ᱾ ᱢᱳᱫᱤ ᱥᱚᱨᱠᱟᱨ ᱞᱮ ᱮᱢᱟ ᱫᱮᱭᱟ ᱠᱚ᱾ ᱢᱳᱫᱤ ᱥᱚᱨᱠᱟᱨ᱾ ᱚᱠᱚᱭ ᱩᱰᱩᱝᱚᱜ ᱠᱟᱱᱟ ᱦᱟᱸᱜ, ᱤᱧ ᱟᱸᱡᱚᱢ ᱟᱵᱚᱱ ᱦᱟᱸᱜ᱾ ᱮᱢ ᱢᱟᱞᱮ ᱮᱢ ᱵᱟᱲᱟ ᱠᱮᱫ᱾ ᱦᱮᱸ, ᱚᱠᱚᱭ ᱠᱚ ᱚᱠᱟ ᱪᱮᱫ ᱠᱚᱨᱮ ᱠᱚ ᱮᱢ ᱠᱮᱫᱟ, ᱵᱟᱠᱚ ᱮᱢ ᱠᱮᱫᱟ᱾ ᱟᱹᱞᱤᱧ ᱵᱟᱝ ᱪᱮᱫ ᱞᱤᱧ ᱮᱢ ᱠᱮᱫ, ᱠᱚᱢᱮᱱᱴ ᱢᱟᱫᱽᱫᱷᱚᱢ ᱛᱮᱦᱚᱸ ᱞᱤᱧ ᱵᱟᱰᱟᱭ ᱦᱚᱪᱚ ᱯᱮᱭᱟ᱾ ᱛᱤᱥ ᱟᱹᱞᱤᱧ ᱦᱚᱸ ᱵᱤᱱᱛᱤᱭᱟ, ᱩᱱ ᱞᱟᱦᱟ ᱵᱟᱰᱟᱭ ᱠᱟᱛᱮ ᱦᱟᱸᱜ ᱞᱤᱧ ᱟᱸᱡᱚᱢ ᱦᱚᱪᱚ ᱯᱮᱭᱟ᱾ ᱵᱟᱝ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱠᱚᱢᱮᱱᱴ ᱨᱮᱜᱮ ᱦᱟᱸᱜ ᱞᱤᱧ ᱞᱟᱹᱭ ᱟᱯᱮᱭᱟ᱾ ᱟᱨ ᱱᱤᱝᱠᱟ ᱛᱮᱫᱚ ᱵᱟᱝ ᱨᱚᱲᱚᱜ ᱠᱟᱱᱟ᱾ ᱪᱮᱫ ᱞᱤᱧ ᱮᱢ ᱠᱮᱫᱟ, ᱵᱟᱹᱞᱤᱧ ᱮᱢ ᱠᱮᱫᱟ᱾ ᱟᱨ ᱚᱱᱠᱟᱛᱮ ᱡᱚᱱᱰᱨᱟ, ᱱᱚᱣᱟ ᱯᱟᱴᱟ ᱢᱤᱫ ᱥᱮᱫ ᱫᱚ ᱫᱟᱨᱮ, ᱠᱮᱫᱟ ᱟᱨ ᱡᱚᱱᱰᱨᱟ ᱠᱚ ᱨᱚᱦᱚᱭ ᱠᱮᱫᱟ, ᱱᱚᱣᱟ ᱧᱮᱞ ᱢᱮ ᱞᱟᱜᱟ ᱛᱤᱭᱳᱜ᱾ ᱢᱤᱫ ᱥᱮᱫ ᱫᱚ ᱯᱟᱴᱟ, ᱢᱤᱫ ᱥᱮᱫ ᱫᱚ ᱡᱚᱱᱰᱨᱟ᱾ ᱟᱫᱚ ᱛᱟᱭᱚᱢ ᱟᱹᱞᱩ, ᱚᱠᱟ ᱫᱚ ᱞᱟᱦᱟ ᱟᱹᱞᱩ᱾ ᱟᱭᱢᱟ ᱨᱚᱠᱚᱢ᱾ ᱱᱚᱣᱟ ᱜᱚᱰᱟ ᱫᱚᱠᱚ ᱟᱹᱞᱩ ᱞᱮᱫᱟ᱾ ᱱᱚᱣᱟ ᱨᱮᱦᱚᱸ ᱠᱚ ᱟᱹᱞᱩ ᱞᱮᱫᱟ᱾ ᱡᱚᱱᱰᱨᱟ ᱱᱚᱣᱟ ᱨᱮ, ᱱᱚᱣᱟ ᱨᱮ᱾ ᱯᱩᱨᱟᱹ ᱟᱞᱮ ᱥᱮᱫ ᱫᱚ ᱟᱹᱞᱩ ᱫᱤᱥᱚᱢ᱾ ᱚᱱᱠᱟ ᱛᱮᱞᱮ ᱪᱟᱞᱟᱜᱼᱟ᱾ ᱩᱱᱤ ᱛᱟᱞᱮ ᱢᱤᱫᱴᱮᱡ ᱢᱮᱰᱟᱢᱮ ᱪᱟᱞᱟᱜ ᱠᱟᱱᱟᱭ ᱵᱷᱳᱴ ᱮᱢᱚᱜ᱾ ᱛᱤᱨᱮᱢ ᱮᱢ ᱠᱮᱫᱟ ᱟᱢ ᱫᱚ? ᱮᱱᱛᱮ ᱟᱢ ᱢᱟ ᱵᱟᱢ ᱦᱟᱛᱟᱣ ᱟᱠᱟᱫ ᱛᱟᱦᱮᱱᱟ ᱛᱷᱚᱨ ᱚᱱᱟ ᱤᱭᱟᱹ᱾ ᱵᱟᱝ᱾ ᱦᱮᱸ, ᱟᱫᱚ ᱤᱧ ᱢᱟ, ᱟᱨ ᱤᱭᱟᱹ, ᱟᱢ ᱫᱚ ᱟᱹᱰᱤ ᱥᱟᱺᱜᱤᱧ ᱨᱮᱜᱮ ᱢᱮᱱᱟᱭᱟ, ᱦᱟᱸ? ᱩᱱᱤ ᱛᱟᱭᱚᱢ ᱨᱮ, ᱤᱧ ᱫᱚᱧ ᱵᱚᱞᱚᱭᱮᱱᱟ ᱞᱟᱦᱟ ᱨᱮ, ᱩᱱᱠᱩ ᱠᱚᱲᱟ ᱠᱚ ᱛᱟᱦᱮᱸ ᱞᱮᱱᱟ᱾ ᱤᱧ ᱢᱮᱱᱫᱟ ᱵᱚᱞᱚᱭᱮᱱᱟᱭ ᱚᱸᱰᱮ᱾ ᱟᱭᱳ ᱦᱚᱲᱟᱜ ᱫᱚ ᱤᱭᱟᱹ ᱜᱮᱭᱟ, ᱩᱱᱤ ᱫᱚᱭ ᱛᱤᱸᱜᱩ ᱠᱟᱱᱟ ᱵᱟᱨ ᱛᱟᱭᱱᱚᱢ ᱨᱮ᱾ ᱵᱟᱝ, ᱠᱚᱲᱟ ᱦᱚᱲ ᱚᱸᱰᱮ ᱨᱟᱡᱩ ᱛᱟᱠᱚ ᱠᱚ ᱛᱟᱦᱮᱸ ᱞᱮᱱᱟ, ᱟᱭᱢᱟ ᱰᱷᱮᱨ ᱠᱚᱲᱟ ᱛᱟᱦᱮᱸ ᱞᱮᱱᱟ ᱟᱵᱚ ᱱᱚᱰᱮᱱ ᱠᱚ ᱥᱮ, ᱤᱧ ᱫᱚᱧ ᱵᱚᱞᱚᱭᱮᱱᱟ ᱩᱱᱠᱩ ᱴᱷᱮᱡ ᱜᱮ᱾ ᱩᱱᱤ ᱫᱮᱨᱤ ᱜᱮᱭᱟᱭ ᱱᱤᱛ ᱦᱚᱸ᱾ ᱟᱹᱰᱤ, ᱦᱳᱭ, ᱟᱹᱰᱤ ᱫᱮᱨᱤ ᱜᱮᱭᱟ᱾ ᱟᱢ ᱪᱟᱞᱟᱣ ᱦᱤᱡᱩᱜᱼᱟ ᱢᱮᱱ ᱦᱚᱸ ᱩᱱᱤ ᱯᱟᱥᱮᱡ ᱵᱟᱭ ᱨᱟᱜᱟ᱾ ᱟᱫᱚ ᱵᱚᱞᱮ ᱤᱧ ᱫᱚ ᱚᱸᱰᱮ ᱜᱮ ᱦᱮᱡ, ᱩᱱᱤ ᱜᱤᱧ ᱠᱚᱭᱚᱜ ᱠᱟᱫᱮᱭᱟ, ᱦᱟᱱᱛᱮ ᱨᱮ ᱢᱩᱥᱞᱟᱹ ᱢᱮᱥᱟ ᱛᱤᱧ ᱜᱟᱞᱢᱟᱨᱟᱜ ᱠᱟᱱᱟ᱾ ᱟᱫᱚ ᱩᱱᱤ ᱞᱚᱯᱚᱥ ᱴᱚᱞᱟ ᱨᱤᱱᱤᱡ ᱦᱮᱡ ᱮᱱ, ᱩᱱᱤ ᱯᱟᱜᱽᱞᱟ ᱨᱤᱱᱤᱡ, ᱮᱱ ᱠᱟᱛᱮᱧ ᱪᱟᱞᱟᱣ ᱞᱮᱱᱟ ᱜᱩᱸᱡᱽᱨᱤᱭᱟ᱾ ᱫᱟ ᱵᱤᱫᱷᱩ, ᱤᱧ ᱦᱚᱸ ᱵᱮᱜᱽ ᱠᱤᱨᱤᱧ ᱞᱟᱜᱟᱣᱟᱹᱧ, ᱛᱚᱵᱮ ᱦᱚᱸ ᱮᱠᱟ ᱵᱟᱠᱟᱧ ᱢᱚᱸᱰᱷᱟ ᱟᱠᱟᱱᱟ, ᱛᱤᱠᱤᱱ ᱫᱟᱠᱟ ᱦᱚᱸ ᱵᱟᱹᱧ ᱡᱚᱢ ᱠᱟᱜᱼᱟ᱾ ᱦᱮᱸ, ᱟᱜᱟᱨ ᱨᱟᱜᱟᱭ ᱠᱷᱟᱡ ᱜᱟᱯᱟ ᱪᱮᱫ ᱟᱨ ᱥᱠᱩᱞᱮ ᱪᱟᱞᱟᱜ ᱠᱟᱱᱟ, ᱵᱟᱭ ᱪᱟᱞᱟᱣ ᱞᱮᱱ ᱠᱷᱟᱡ ᱤᱱᱟᱹ ᱨᱮ ᱪᱮᱫ ᱠᱷᱟᱡ ᱫᱚ ᱨᱟᱜᱟᱭ᱾ ᱥᱮᱛᱟᱜ ᱵᱮᱞᱟ ᱫᱚ ᱵᱷᱤᱲ ᱵᱟᱝ ᱛᱟᱦᱮᱸ ᱞᱮᱱᱟ? ᱥᱮᱛᱟᱜ ᱵᱮᱲᱟ ᱫᱚ ᱚᱠᱚᱭ ᱪᱟᱞᱟᱣ ᱞᱮᱱᱟ? ᱟᱹᱞᱤᱧ ᱢᱟ ᱫᱤᱱ ᱜᱮ ᱚᱱᱮ ᱢᱤᱫ ᱫᱷᱟᱣ ᱦᱩᱭᱮᱱ ᱱᱚᱣᱟ ᱵᱷᱳᱴ ᱜᱮ, ᱚᱱᱠᱟᱱ ᱡᱚᱠᱷᱚᱡ ᱞᱤᱧ ᱪᱟᱞᱟᱣ ᱞᱮᱱᱟ, ᱪᱤᱞᱤ ᱦᱚᱸ ᱵᱟᱠᱚ ᱛᱟᱦᱮᱸ ᱞᱮᱱᱟ, ᱮᱢ ᱠᱮᱫᱟᱞᱤᱧ ᱟᱨ ᱞᱤᱧ ᱦᱮᱡ ᱮᱱᱟ᱾ ᱟᱫᱚ ᱚᱱᱟ ᱫᱤᱥᱟᱹ ᱛᱮᱜᱮ ᱱᱤᱭᱟᱹ ᱫᱷᱟᱣ ᱵᱚᱞᱮ ᱟᱹᱭᱩᱵ ᱵᱮᱲᱟ ᱞᱤᱧ ᱪᱟᱞᱟᱣ ᱠᱟᱱᱟ᱾ ᱵᱟᱯᱨᱮ, ᱱᱤᱭᱟᱹ ᱵᱟᱨ ᱢᱟ ᱦᱟᱭ ᱨᱮ ᱵᱷᱤᱲ, ᱱᱤᱭᱟᱹ ᱵᱮᱞᱟ ᱢᱟ᱾ ᱵᱷᱤᱲ, ᱦᱟᱭ ᱨᱮ᱾ ᱦᱩᱸ, ᱞᱟᱱᱴᱟ ᱡᱩᱜᱟᱹ᱾ ᱩᱱᱠᱩ ᱵᱟᱠᱚ ᱤᱥᱯᱚᱨ ᱞᱮᱫᱟ, ᱤᱭᱟᱹ, ᱨᱩᱫᱨᱚ᱾ ᱜᱤᱫᱽᱨᱟᱹ ᱫᱚᱠᱚ ᱪᱷᱟᱴᱯᱟᱴ ᱜᱮᱭᱟ, ᱜᱤᱫᱽᱨᱟᱹ ᱫᱚ᱾ ᱦᱮᱸ᱾ ᱱᱟᱱ ᱧᱩ ᱱᱟᱱ, ᱱᱟᱱ ᱞᱮᱠᱟᱱᱤᱡ ᱠᱟᱱᱟᱭ᱾ ᱰᱚᱴᱚ᱾ ᱫᱟᱫᱟ ᱟᱞᱟᱝ ᱜᱮ ᱫᱚ ᱪᱮᱫ ᱞᱮᱠᱟᱭ ᱫᱤᱧ ᱠᱟᱱᱟ, ᱧᱮᱞ ᱯᱮ᱾ ᱵᱚᱞᱮ ᱵᱟᱵᱞᱮ᱾ ᱵᱟᱠᱷᱟᱱ ᱵᱟᱝ ᱦᱩᱭᱩᱜ ᱜᱮᱭᱟ᱾ ᱵᱮᱴᱟᱭ ᱵᱟᱭ ᱢᱮᱛᱟᱜ ᱠᱚᱣᱟ, ᱤᱧ ᱢᱮᱛᱟ ᱠᱚᱣᱟ᱾ ᱚᱱᱟ ᱜᱮ ᱵᱟᱝ ᱵᱮᱱᱟᱜ ᱛᱟᱹᱞᱤᱧᱟ ᱦᱟᱲᱟᱢ ᱵᱩᱰᱷᱤ ᱜᱮ᱾ ᱟᱢ ᱫᱚ ᱚᱠᱟ ᱥᱴᱟᱭᱤᱞ ᱮᱢ ᱨᱚᱲ ᱮᱫᱟ? ᱤᱧ ᱫᱚ ᱡᱩᱫᱟᱹ ᱥᱴᱟᱭᱤᱞ᱾ ᱟᱨ ᱤᱧ ᱫᱚ? ᱡᱩᱫᱟᱹ ᱥᱴᱟᱭᱤᱞ᱾ ᱫᱮᱞᱟ ᱛᱟᱦᱚᱞᱮ ᱚᱲᱟᱜ ᱞᱤᱧ ᱥᱮᱴᱮᱨ ᱞᱮᱱ ᱜᱮ, ᱟᱨᱦᱚᱸ ᱞᱤᱧ ᱩᱫᱩᱜ ᱟᱯᱮᱭᱟ ᱦᱟᱸᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱟᱞᱮ ᱥᱮᱱᱟᱜ ᱵᱷᱳᱴ ᱯᱷᱳᱴᱳ, ᱤᱧᱟᱹᱜ ᱵᱷᱳᱴ ᱯᱷᱳᱴᱳ ᱪᱮᱫ ᱞᱮᱠᱟᱱᱟ, ᱪᱮᱫ ᱞᱮᱠᱟᱱ ᱠᱟᱱᱟ, ᱟᱨ ᱵᱟᱹᱵᱩ ᱟᱡ ᱜᱚᱜᱚᱣᱟᱜ ᱵᱷᱳᱴ ᱯᱷᱳᱴᱳ ᱪᱮᱫ ᱞᱮᱠᱟᱱᱟ, ᱚᱱᱟ ᱦᱚᱸᱞᱤᱧ ᱩᱫᱩᱜ ᱟᱯᱮᱭᱟ᱾ ᱢᱟ ᱛᱟᱦᱚᱞᱮ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱚᱱᱠᱟ ᱛᱮᱞᱤᱧ ᱪᱟᱞᱟᱜᱼᱟ᱾ ᱚᱸᱰᱮ ᱫᱚ ᱚᱲᱟᱜ ᱞᱮ ᱛᱤᱭᱳᱜ ᱮᱫᱟ ᱦᱟᱸᱜ᱾ ᱚᱸᱰᱮ ᱰᱟᱦᱟᱨ ᱨᱮ ᱨᱟᱠᱟᱵᱚᱜ ᱞᱟᱹᱜᱤᱫ ᱞᱮ, ᱚᱸᱰᱮ ᱰᱟᱦᱟᱨ ᱨᱮ᱾ ᱯᱟᱯ, ᱯᱟᱯ, ᱚᱠᱟ ᱥᱮᱫ ᱨᱮ ᱯᱟᱯ, ᱯᱟᱯ? ᱯᱟᱯ, ᱯᱟᱯ᱾ ᱯᱟᱯ, ᱯᱟᱯ᱾ ᱱᱚᱜᱼᱚᱭ ᱛᱟᱞᱮ ᱠᱩᱞᱦᱤ ᱨᱮᱱᱟᱜ ᱰᱟᱦᱟᱨ᱾ ᱱᱤᱛᱚᱜ ᱞᱮ ᱥᱮᱴᱮᱨ ᱮᱱᱟ᱾ ᱟᱨᱮ ᱵᱟᱯ, ᱤᱱᱟᱹᱜ ᱵᱷᱤᱲ᱾ ᱵᱟᱯᱨᱮ, ᱡᱟ ᱜᱚᱨᱚᱢ ᱟᱹᱭᱠᱟᱹᱜ ᱠᱟᱱᱟ ᱚᱸᱰᱮ᱾ ᱦᱮᱸ, ᱮᱢ ᱠᱮᱫᱟᱞᱮ, ᱡᱟ ᱜᱚᱨᱚᱢ ᱟᱹᱭᱠᱟᱹᱜ ᱠᱟᱱᱟ ᱚᱸᱰᱮ᱾ ᱡᱟ ᱵᱷᱤᱲ ᱞᱟᱜᱟᱣ ᱢᱮᱱᱟᱜᱼᱟ᱾ ᱛᱤᱱᱟᱹᱜ ᱫᱤᱱ ᱵᱟᱫ ᱦᱟᱸᱜ ᱠᱚ ᱤᱭᱟᱹᱭᱟ, ᱦᱟᱸᱜ ᱵᱚᱱ ᱧᱮᱞᱟ ᱢᱩᱪᱟᱹᱫ ᱫᱷᱟᱹᱨᱤᱡ᱾ ᱚᱸᱰᱮ ᱯᱮᱯᱮ, ᱚᱸᱰᱮ ᱯᱮᱯᱮ᱾ ᱱᱩᱭ ᱦᱟᱸᱰᱮ ᱵᱚᱲᱟᱰᱤ ᱯᱟᱹᱣᱨᱟᱹ ᱧᱩ ᱠᱟᱫᱟᱭ ᱢᱤᱫᱴᱮᱡ ᱦᱟᱹᱱᱤ᱾ ᱧᱮᱞ ᱠᱮᱫᱮᱭᱟ ᱯᱮ? ᱱᱚᱜᱼᱚᱭ ᱛᱟᱦᱞᱮ ᱱᱚᱸᱰᱮ ᱠᱷᱚᱱᱟᱜ ᱞᱮ ᱵᱚᱞᱚᱜᱼᱟ ᱦᱟᱱᱛᱮ᱾ ᱦᱟᱸᱰᱮ ᱠᱷᱚᱱᱟᱜ ᱞᱮ ᱵᱚᱞᱚᱜᱼᱟ᱾ ᱦᱟᱹᱱᱤ᱾ ᱱᱚᱜᱼᱚ ᱱᱚᱝᱠᱟᱛᱮ, ᱱᱚᱝᱠᱟ ᱛᱮᱞᱮ ᱪᱟᱞᱟᱜᱼᱟ᱾ ᱦᱟᱹᱱᱤ ᱛᱮ᱾ ᱱᱤᱛ ᱞᱮ ᱥᱮᱴᱮᱨ ᱮᱱᱟ ᱚᱲᱟᱜ ᱨᱮ᱾ ᱪᱟᱞᱟᱜ ᱛᱟᱲᱟᱢ ᱢᱮ ᱱᱤᱛᱚᱜ ᱫᱚ᱾ ᱛᱟᱲᱟᱢ ᱢᱮ᱾ ᱚ ᱦᱚᱸ᱾ ᱛᱟᱲᱟᱢ ᱠᱚᱨᱮ ᱫᱚ᱾ ᱧᱟᱢ ᱠᱟᱛᱮ ᱠᱚ ᱫᱚᱦᱚ ᱟᱠᱟᱫ ᱛᱟᱦᱮᱱᱟ᱾ ᱩᱱᱠᱩ ᱟᱞᱮ ᱵᱚᱱ, ᱩᱱᱠᱩ ᱨᱟᱡᱟ ᱨᱟᱹᱱᱤ ᱦᱟᱛᱟᱲ ᱠᱷᱟᱱ ᱢᱮᱰᱟᱢ ᱥᱟᱦᱟᱵ ᱛᱟᱞᱮ᱾ ᱩᱱᱠᱩ ᱧᱮᱞ ᱫᱟᱲᱮ ᱠᱚ ᱛᱟᱞᱮ ᱯᱮ, ᱨᱟᱡᱟ ᱨᱟᱹᱱᱤ᱾ ᱮ ᱟᱞᱚ ᱨᱚᱨᱚᱭᱟ᱾ ᱜᱟᱹᱰᱩ ᱠᱚᱠᱚ ᱵᱤᱞ ᱠᱟᱣᱱᱟ ᱱᱚᱰᱮ᱾ ᱠᱷᱟᱛᱟᱨᱱᱟᱠ ᱟᱞᱮ ᱨᱮᱱ ᱢᱮᱨᱚᱢ ᱠᱚ ᱜᱤᱛᱤᱡ ᱫᱩᱲᱩᱵᱼᱟ᱾ ᱟᱭ, ᱟᱭ, ᱞᱟᱹᱰᱩ ᱡᱟᱸᱜᱟ ᱵᱟᱝ ᱟᱹᱨᱩᱵ᱾ ᱞᱮ ᱮᱢ ᱠᱮᱫᱟ᱾ ᱟᱨ ᱟᱢ? ᱤᱧ ᱢᱟ ᱱᱚᱣᱟ ᱨᱮ᱾ ᱚᱱᱟ ᱨᱮᱞᱮ ᱮᱢ ᱠᱮᱫᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱚᱱᱠᱟ ᱜᱮ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱵᱟᱭ ᱵᱟᱭ, ᱴᱟᱴᱟ᱾ ᱵᱟᱭ ᱵᱟᱭ, ᱴᱟᱴᱟ᱾